ᱡᱚᱦᱟᱨ, ᱤᱧ ᱫᱩᱞᱟᱨᱟᱢ, ᱟᱨ ᱛᱮᱦᱮᱧᱟᱜ ᱵᱷᱤᱰᱤᱭᱳ ᱛᱮ ᱟᱯᱮ ᱠᱚᱧ ᱥᱟᱹᱜᱩᱱ ᱫᱟᱨᱟᱢᱮᱫ ᱯᱮᱭᱟ᱾ ᱛᱚᱵᱮ ᱡᱟᱣ ᱞᱮᱠᱟᱜᱮ ᱟᱵᱚ ᱵᱚ ᱨᱚᱯᱚᱲᱟ ᱛᱮᱦᱮᱧ ᱦᱚᱸ ᱚᱞ ᱪᱤᱠᱤ ᱤᱫᱤ ᱠᱟᱛᱮᱫ, ᱡᱟᱦᱟᱸ ᱫᱚ ᱟᱵᱚ ᱚᱞ ᱪᱤᱠᱤ ᱠᱚᱱᱴᱨᱳᱵᱷᱟᱨᱥᱤ ᱠᱚ ᱪᱟᱹᱞᱩ ᱟᱠᱟᱱᱟ᱾ ᱛᱚ ᱱᱚᱣᱟ ᱪᱮᱛᱟᱱ ᱨᱮ ᱡᱟᱦᱟᱸ ᱦᱤᱡᱩᱜ ᱠᱟᱱ ᱛᱟᱦᱮᱸᱫ ᱟᱢ ᱟᱨ ᱟᱹᱵᱤᱱ, ᱚᱱᱟ ᱠᱟᱛᱷᱟ ᱡᱚ ᱦᱤᱡᱩᱜ ᱠᱟᱱᱟ ᱚᱞ ᱪᱤᱠᱤ ᱪᱮᱛᱟᱱ ᱨᱮ᱾ ᱛᱚ ᱱᱚᱣᱟ ᱨᱮᱭᱟᱜ ᱛᱮᱞᱟ ᱨᱩᱣᱟᱹᱲ ᱢᱟ ᱢᱟᱲᱟᱝ ᱵᱷᱤᱰᱤᱭᱳ ᱨᱤᱧ ᱮᱢ ᱞᱮᱫ ᱜᱮᱭᱟ, ᱛᱚᱵᱮ ᱟᱨᱦᱚᱸ ᱛᱮᱞᱟ ᱨᱩᱣᱟᱹᱲ ᱠᱤᱪᱷᱩᱴᱟᱝ ᱛᱟᱦᱮᱸ ᱞᱮᱱ ᱜᱮᱭᱟ, ᱡᱟᱦᱟᱸ ᱠᱤ ᱢᱤᱫᱴᱤᱡ ᱵᱷᱤᱰᱤᱭᱳ ᱨᱮ ᱵᱟᱭ ᱥᱚᱢᱵᱷᱚᱵ ᱞᱮᱱᱟ᱾ ᱛᱚ ᱵᱷᱤᱰᱤᱭᱳ ᱡᱤᱞᱤᱧᱚᱜ ᱠᱟᱱ ᱛᱟᱦᱮᱸᱫ, ᱚᱱᱟ ᱤᱫᱤ ᱠᱟᱛᱮ ᱵᱟᱹᱧ ᱮᱢ ᱞᱮᱫ ᱜᱮᱭᱟ᱾ ᱛᱚᱵᱮ ᱛᱮᱦᱮᱧ ᱟᱨ ᱫᱩᱥᱨᱟᱹ ᱚᱱᱟ ᱵᱚᱱ ᱜᱟᱯᱟᱞ ᱢᱟᱨᱟᱜᱼᱟ᱾ ᱛᱚᱵᱮ ᱵᱟᱝ ᱵᱤᱞᱚᱢ ᱠᱟᱛᱮ ᱪᱚᱞᱚ ᱵᱷᱤᱰᱤᱭᱳ ᱵᱚᱱ ᱮᱛᱚᱦᱚᱵ ᱞᱮᱜᱮ᱾ ᱛᱚᱵᱮ ᱢᱟᱲᱟᱝᱟᱜ ᱵᱷᱤᱰᱤᱭᱳ ᱨᱤᱧ ᱞᱟᱹᱭ ᱞᱮᱫ ᱜᱮ ᱛᱟᱦᱮᱸᱫ, ᱛᱚ ᱟᱵᱚ ᱠᱤᱪᱷᱤ ᱚᱧᱪᱚᱞ ᱨᱮᱭᱟᱜ, ᱡᱟᱦᱟᱸ ᱠᱤ ᱩᱰᱤᱥᱟ ᱨᱮᱭᱟᱜ ᱠᱤᱪᱷᱤ ᱚᱧᱪᱚᱞ ᱨᱮ, ᱟᱥᱟᱢ ᱨᱮᱭᱟᱜ ᱦᱚᱸ ᱠᱤᱪᱷᱤ, ᱡᱷᱟᱲᱠᱷᱚᱸᱰ ᱨᱮᱭᱟᱜ ᱦᱚᱸ ᱟᱨ ᱵᱮᱝᱜᱚᱞ ᱨᱮᱭᱟᱜ ᱦᱚᱸ ᱠᱤᱪᱷᱩ ᱡᱟᱭᱜᱟ ᱨᱮ ᱟᱵᱚ ᱟᱢ ᱟᱨ ᱟᱹᱵᱤᱱ ᱫᱚᱠᱚ ᱵᱮᱵᱚᱦᱟᱨ ᱜᱮᱭᱟ, ᱡᱟᱦᱟᱸ ᱠᱤ ᱟᱵᱚ ᱥᱚᱱᱢᱟᱱ ᱚᱨᱛᱷᱚ ᱨᱮᱠᱚ ᱵᱮᱵᱚᱦᱟᱨᱟ᱾ ᱛᱚ ᱟᱵᱚ ᱚᱱᱟᱜᱮ ᱟᱵᱚ ᱫᱚ ᱢᱟᱱᱮ ᱵᱷᱟᱹᱜᱤ ᱵᱚ ᱢᱚᱱᱮᱭᱟ ᱡᱮ ᱱᱚᱣᱟ ᱟᱢ ᱟᱨ ᱟᱹᱵᱤᱱ ᱡᱟᱦᱟᱸ ᱥᱚᱱᱢᱟᱱ ᱚᱨᱛᱷᱚ ᱨᱮ ᱮᱢᱚᱜᱚᱜ ᱠᱟᱱᱟ, ᱟᱵᱚ ᱫᱚ ᱚᱱᱟᱜᱮ ᱟᱵᱚ ᱥᱟᱱᱛᱟᱲ ᱞᱟᱹᱜᱤᱫ ᱛᱮ, ᱟᱵᱚ ᱥᱟᱱᱛᱟᱲ ᱵᱷᱟᱥᱟ ᱞᱟᱹᱜᱤᱫ ᱛᱮ, ᱵᱟᱝᱢᱟ ᱥᱟᱱᱛᱟᱲ ᱟᱲᱟᱝ ᱞᱟᱹᱜᱤᱫ ᱛᱮᱫᱚ ᱟᱵᱚ ᱚᱱᱟᱜᱮ ᱡᱚᱛᱷᱟᱛ ᱵᱚ ᱢᱚᱱᱮᱭᱟ᱾ ᱛᱚ ᱱᱚᱣᱟ ᱦᱚᱸ ᱟᱵᱚ ᱢᱤᱫᱴᱟᱝ ᱳᱭᱮᱥᱴ ᱵᱮᱝᱜᱚᱞ ᱠᱷᱚᱱ ᱡᱟᱦᱟᱸᱭ ᱠᱤᱱ ᱠᱚᱢᱮᱱᱴ ᱟᱠᱟᱫ ᱛᱟᱦᱮᱸᱫ, ᱩᱱᱠᱤᱱ ᱠᱤᱱ ᱞᱟᱹᱭ ᱦᱚᱪᱚ ᱟᱠᱟᱫ ᱜᱮᱭᱟ᱾ ᱛᱚᱵᱮ ᱟᱨᱦᱚᱸ ᱱᱚᱣᱟ ᱤᱫᱤ ᱠᱟᱛᱮ ᱟᱨ ᱠᱤᱪᱷᱩᱴᱟᱝ ᱵᱚ ᱜᱟᱯᱟᱞ ᱢᱟᱨᱟᱜᱼᱟ᱾ ᱛᱚᱵᱮ ᱚᱱᱟ ᱞᱟᱦᱟᱨᱮ ᱢᱤᱫᱴᱟᱝ ᱵᱷᱤᱰᱤᱭᱳ ᱧᱮᱞ ᱧᱚᱜ ᱯᱮ ᱱᱟᱦᱟᱜ᱾ ᱛᱚ ᱚᱱᱟ ᱵᱷᱤᱰᱤᱭᱳ ᱨᱮ ᱪᱮᱫ ᱮ ᱞᱟᱹᱭ ᱟᱠᱟᱫᱼᱟ ᱢᱤᱫ ᱦᱚᱲ, ᱚᱱᱟ ᱟᱸᱡᱚᱢ ᱧᱚᱜ ᱯᱮ, ᱤᱱᱟᱹ ᱯᱚᱨᱮ ᱦᱟᱱᱛᱮ ᱵᱚ ᱜᱟᱞᱢᱟᱨᱟᱜᱼᱟ᱾ ᱟᱹᱞᱤᱧ ᱫᱚ ᱚᱞ ᱪᱤᱠᱤ ᱤᱫᱤ ᱠᱟᱛᱮ ᱫᱚ ᱱᱚᱣᱟ ᱜᱮ ᱨᱟᱭ ᱢᱮᱱᱟᱜᱼᱟ, ᱵᱚᱞᱮ ᱚᱞ ᱪᱤᱠᱤ ᱫᱚ ᱵᱚᱞᱮ ᱥᱟᱱᱛᱟᱲ ᱯᱟᱨᱜᱟᱱᱟ ᱫᱚ ᱵᱟᱝ ᱦᱩᱭᱩᱜ ᱡᱟᱹᱨᱩᱲ ᱠᱟᱱᱟ᱾ ᱟᱪᱪᱷᱟ᱾ ᱚᱸᱰᱮ ᱫᱚ ᱥᱟᱱᱛᱟᱲᱤ ᱦᱩᱭᱩᱜ ᱡᱟᱹᱨᱩᱲ ᱠᱟᱱᱟ᱾ ᱡᱚᱵ ᱯᱚᱱᱰᱤᱛ ᱨᱚᱜᱷᱩᱱᱟᱛᱷ ᱢᱩᱨᱢᱩ ᱚᱞ ᱪᱤᱠᱤ ᱵᱮᱱᱟᱣ ᱠᱮᱫᱟ, ᱢᱮᱱᱫᱟᱭ ᱥᱟᱱᱛᱟᱲᱤ ᱠᱟᱱᱟ᱾ ᱦᱮᱸ᱾ ᱚᱱᱟ ᱡᱩᱫᱤ ᱪᱮᱛᱟᱱ ᱱᱟᱠᱷᱟ ᱥᱟᱱᱛᱟᱲᱤ ᱜᱮ ᱞᱟᱜᱟᱣ ᱠᱷᱟᱡ, ᱛᱚ ᱚᱱᱟᱨᱮ ᱟᱹᱞᱤᱧ ᱞᱤᱧ ᱥᱚᱢᱚᱨᱛᱷᱚᱱᱟ, ᱚᱱᱟ ᱤᱭᱠᱷᱟᱹᱛᱮ ᱟᱹᱞᱤᱧ ᱵᱟᱹᱞᱤᱧ ᱥᱚᱢᱚᱨᱛᱷᱚᱱ ᱫᱟ᱾ ᱪᱮᱫᱟᱜ ᱵᱮᱱᱟᱣ ᱠᱮᱫᱟᱭ ᱥᱟᱱᱛᱟᱲᱤ ᱟᱨ ᱪᱚᱴ ᱨᱮ ᱚᱞ ᱠᱮᱫᱟ ᱚᱞ ᱪᱤᱠᱤ, ᱚᱱᱟ ᱠᱷᱟᱹᱛᱤᱨ ᱛᱮ ᱡᱟᱦᱟᱸ ᱥᱟᱱᱛᱟᱲᱤ ᱢᱮᱱ ᱠᱟᱛᱮ ᱚᱠᱠᱷᱚᱨ ᱮ ᱵᱮᱱᱟᱣ ᱞᱮᱫ, ᱚᱱᱟ ᱪᱚᱴ ᱨᱮ ᱚᱞ ᱪᱤᱠᱤ ᱚᱞ ᱠᱮᱫᱟ᱾ ᱟᱪᱪᱷᱟ᱾ ᱚᱱᱟ ᱨᱮᱭᱟᱜ ᱧᱩᱛᱩᱢ ᱮ ᱫᱚᱦᱚ ᱠᱮᱫᱟ ᱚᱞ ᱪᱤᱠᱤ᱾ ᱟᱪᱪᱷᱟ, ᱚᱞ ᱪᱤᱠᱤ᱾ ᱟᱪᱪᱷᱟ᱾ ᱚᱱᱟ ᱥᱟᱱᱛᱟᱲᱤ ᱛᱟᱦᱮᱸ ᱞᱮᱱ ᱠᱷᱟᱡ ᱟᱹᱞᱤᱧ ᱚᱞ ᱪᱤᱠᱤ ᱞᱤᱧ ᱥᱚᱢᱚᱨᱛᱷᱚᱱᱟᱜ ᱜᱮᱭᱟ᱾ ᱟᱪᱪᱷᱟ, ᱟᱪᱪᱷᱟ, ᱴᱷᱤᱠ ᱜᱮᱭᱟ᱾ ᱚᱱᱟ ᱥᱟᱱᱛᱟᱲᱤ ᱵᱟᱝ ᱠᱟᱱᱟ ᱛᱚ᱾ ᱳᱠᱮ, ᱳᱠᱮ᱾ ᱟᱪᱪᱷᱟ, ᱦᱤᱡᱩᱜ ᱟᱹᱞᱤᱧ᱾ ᱛᱚ ᱱᱚᱣᱟ ᱵᱷᱤᱰᱤᱭᱳ ᱨᱮ ᱟᱯᱮ ᱡᱟᱦᱟᱸ ᱯᱮ ᱧᱮᱞ ᱠᱮᱜᱼᱟ, ᱛᱚ ᱱᱚᱣᱟ ᱫᱚ ᱟᱵᱚ ᱡᱟᱦᱟᱸ ᱚᱞᱪᱤᱠᱤ ᱵᱤᱨᱳᱫᱷᱚᱜ ᱠᱟᱱᱟ, ᱛᱚ ᱱᱚᱣᱟ ᱫᱚ ᱢᱤᱫᱴᱤᱡ ᱠᱟᱨᱚᱱ ᱫᱚ ᱵᱟᱝ ᱠᱟᱱᱟ ᱱᱚᱣᱟ ᱠᱚᱫᱚ᱾ ᱛᱚ ᱟᱵᱚ ᱡᱟᱦᱟᱸ ᱵᱚ ᱞᱟᱹᱭᱮᱫ ᱛᱟᱦᱮᱸᱫ ᱟᱢ ᱟᱨ ᱟᱹᱵᱤᱱ ᱠᱟᱛᱷᱟ ᱨᱮᱵᱚ ᱠᱟᱛᱷᱟ ᱟᱵᱚ ᱫᱚ, ᱛᱚᱵᱮ ᱧᱮᱞ ᱯᱮ, ᱟᱵᱚ ᱢᱟᱱᱮ ᱚᱧᱪᱚᱞ ᱤᱫᱤᱭᱟᱛᱮ ᱵᱟ ᱮᱨᱤᱭᱟ ᱤᱫᱤ ᱠᱟᱛᱮ ᱟᱵᱚ ᱵᱷᱟᱥᱟ ᱛᱟᱵᱚ ᱫᱚ ᱠᱤᱪᱷᱤᱴᱟᱝ ᱠᱟᱹᱴᱤᱡ ᱡᱩᱫᱟᱹ ᱡᱩᱫᱟᱹ ᱧᱚᱜᱚᱜ ᱠᱟᱱ ᱜᱮᱭᱟ᱾ ᱛᱚ ᱟᱵᱚ ᱠᱷᱟᱹᱞᱤ ᱥᱟᱱᱛᱟᱲᱟᱜ ᱫᱚ ᱵᱟᱝᱟ, ᱥᱟᱱᱛᱟᱲ ᱪᱷᱟᱰᱟ ᱠᱟᱛᱮ ᱮᱴᱟᱜ ᱦᱚᱲᱟᱜ ᱦᱚᱸ ᱡᱩᱫᱟᱹᱜ ᱠᱟᱱ ᱜᱮᱭᱟ᱾ ᱛᱚ ᱵᱷᱟᱥᱟ ᱫᱚ ᱟᱵᱚ ᱚᱧᱪᱚᱞ ᱤᱫᱤ ᱠᱟᱛᱮ ᱵᱟ ᱮᱨᱤᱭᱟ ᱤᱫᱤ ᱠᱟᱛᱮ ᱠᱤᱪᱷᱤᱴᱟᱝ ᱪᱮᱧᱡᱮᱥ ᱛᱟᱦᱮᱱ ᱠᱟᱱ ᱜᱮᱭᱟ᱾ ᱛᱚ ᱚᱱᱟ ᱫᱚ ᱟᱵᱚ ᱢᱤᱫᱴᱤᱡ ᱪᱮᱫ ᱵᱚ ᱞᱟᱹᱭ ᱫᱟᱲᱮᱭᱟᱜᱼᱟ, ᱨᱤᱯᱷᱚᱨᱢ ᱨᱮᱭᱟᱜ ᱢᱤᱫᱴᱤᱡ ᱵᱚ ᱞᱟᱹᱭ ᱫᱟᱲᱮᱭᱟᱜᱼᱟ ᱠᱟᱨᱚᱱ ᱠᱟᱱᱟ᱾ ᱛᱚ ᱚᱱᱟ ᱤᱫᱤ ᱠᱟᱛᱮ ᱟᱵᱚᱣᱟᱜ ᱵᱷᱟᱥᱟ ᱨᱮ ᱠᱤᱪᱷᱩᱴᱟᱝ ᱢᱟᱱᱮ ᱤᱱᱯᱷᱞᱩᱭᱮᱱᱥ ᱦᱤᱡᱩᱜ ᱠᱟᱱᱟ ᱵᱟᱦᱨᱮ ᱵᱷᱟᱥᱟ ᱨᱮᱭᱟᱜ᱾ ᱛᱚ ᱚᱱᱠᱟᱜᱮ ᱢᱟᱲᱟᱝ ᱤᱧ ᱞᱟᱹᱭ ᱞᱮᱫ ᱜᱮ ᱛᱟᱦᱮᱸᱫ᱾ ᱛᱚᱵᱮ ᱡᱟᱦᱟᱸ ᱟᱵᱚ ᱵᱚ ᱢᱮᱱᱮᱫᱼᱟ, ᱟᱠᱚ ᱠᱚ ᱞᱟᱹᱭᱮᱫᱼᱟ ᱡᱮ ᱵᱟᱝᱟ ᱟᱢ ᱟᱨ ᱟᱹᱵᱤᱱ, ᱡᱟᱦᱟᱸ ᱥᱟᱱᱛᱟᱲ ᱯᱟᱨᱜᱟᱱᱟ ᱨᱮ ᱵᱮᱵᱚᱦᱟᱨᱚᱜ ᱠᱟᱱᱟ, ᱛᱚ ᱱᱚᱣᱟ ᱫᱚ ᱟᱠᱚ ᱫᱚ ᱦᱚᱧᱦᱟᱨ ᱦᱟᱧᱦᱟᱨ ᱴᱷᱮᱱ ᱠᱚ ᱵᱮᱵᱚᱦᱟᱨᱮᱫᱼᱟ᱾ ᱟᱨ ᱟᱠᱚ ᱫᱚ ᱥᱟᱱᱛᱟᱲ ᱫᱚ ᱟᱠᱚ ᱥᱟᱱᱛᱟᱲ ᱯᱟᱨᱜᱟᱱᱟ ᱨᱮᱫᱚ ᱚᱱᱟᱜᱮ ᱥᱩᱫᱷ ᱠᱚ ᱢᱚᱱᱮᱭᱟ ᱵᱟ ᱚᱱᱟᱜᱮ ᱡᱚᱛᱷᱟᱛ ᱠᱚ ᱢᱚᱱᱮᱭᱟ᱾ ᱛᱚᱵᱮ ᱧᱮᱞ ᱢᱟ, ᱟᱯᱮ ᱥᱟᱱᱛᱟᱲ ᱯᱟᱨᱜᱟᱱᱟ ᱨᱮ ᱟᱢ ᱟᱨ ᱟᱹᱵᱤᱱ ᱡᱟᱦᱟᱸ ᱞᱮᱠᱟ ᱵᱮᱵᱚᱦᱟᱨᱚᱜ ᱠᱟᱱᱟ, ᱛᱚ ᱚᱱᱟ ᱫᱚ ᱟᱯᱮᱭᱟᱜ ᱠᱟᱱᱟ, ᱟᱯᱮ ᱡᱟᱦᱟᱸ ᱞᱮᱠᱟ ᱯᱮ ᱵᱮᱵᱚᱦᱟᱨᱮᱫᱼᱟ᱾ ᱛᱚ ᱟᱞᱮ ᱡᱟᱦᱟᱸ ᱞᱮᱠᱟᱞᱮ ᱵᱮᱵᱚᱦᱟᱨᱮᱫᱼᱟ ᱟᱢ ᱟᱨ ᱟᱹᱵᱤᱱ, ᱚᱱᱟ ᱫᱚ ᱟᱞᱮ ᱥᱚᱱᱢᱟᱱ ᱚᱨᱛᱷᱚ ᱨᱮᱞᱮ ᱵᱮᱵᱚᱦᱟᱨᱮᱫᱼᱟ ᱱᱚᱛᱮ ᱫᱚ᱾ ᱛᱚ ᱟᱯᱮ ᱡᱟᱦᱟᱸ ᱯᱮ ᱵᱮᱵᱚᱦᱟᱨᱮᱫᱼᱟ ᱟᱢ ᱟᱨ ᱟᱹᱵᱤᱱ, ᱚᱱᱟ ᱦᱚᱸ ᱟᱯᱮ ᱥᱚᱱᱢᱟᱱ ᱚᱨᱛᱷᱚ ᱨᱮᱜᱮ ᱯᱮ ᱵᱮᱵᱚᱦᱟᱨᱮᱫᱼᱟ, ᱠᱤᱱᱛᱩ ᱟᱯᱮ ᱯᱮ ᱵᱮᱵᱚᱦᱟᱨᱮᱫᱼᱟ ᱡᱟᱦᱟᱸᱭ ᱠᱤ ᱟᱵᱚ ᱦᱟᱧᱦᱟᱨ ᱦᱚᱧᱦᱟᱨ ᱟᱨ ᱡᱟᱶᱟᱭ ᱜᱚᱢᱠᱮ ᱠᱚᱴᱷᱮᱱ᱾ ᱛᱚ ᱟᱯᱮ ᱠᱤᱪᱷᱩᱴᱟᱝ ᱠᱚ ᱞᱟᱹᱭᱮᱫᱼᱟ, ᱵᱟᱝᱟ ᱟᱞᱮ ᱫᱚ ᱱᱚᱣᱟ ᱫᱚ ᱢᱟᱱᱮ ᱟᱯᱮ ᱪᱮᱫ ᱞᱮᱠᱟ ᱯᱮ ᱵᱮᱵᱚᱦᱟᱨᱮᱫᱼᱟ ᱡᱮ ᱟᱢ ᱟᱨ ᱟᱹᱵᱤᱱ ᱫᱚ ᱩᱰᱤᱥᱟ ᱠᱤ ᱟᱥᱟᱢ ᱠᱤ ᱳᱭᱮᱥᱴ ᱵᱮᱝᱜᱚᱞ ᱨᱮᱫᱚ ᱡᱟᱦᱟᱸ ᱥᱚᱱᱢᱟᱱ ᱚᱨᱛᱷᱚ ᱨᱮ, ᱛᱚ ᱱᱚᱣᱟ ᱫᱚᱠᱚ ᱢᱮᱱᱮᱫᱼᱟ ᱥᱚᱱᱢᱟᱱ ᱚᱨᱛᱷᱚ ᱨᱮᱫᱚ ᱟᱢ ᱢᱤᱫ ᱦᱚᱲ ᱜᱚᱢᱠᱮᱢ ᱢᱮᱱ ᱫᱟᱲᱮᱭᱟᱭᱟ, ᱟᱨ ᱡᱟᱦᱟᱸᱭᱮᱢ ᱥᱚᱱᱢᱟᱱᱮᱢ ᱮᱢᱟᱭᱟ ᱩᱱᱤ ᱫᱚ ᱜᱚᱢᱠᱮᱢ ᱢᱮᱱ ᱫᱟᱲᱮᱭᱟᱭᱟ, ᱜᱚᱢᱠᱮ ᱟᱢ ᱫᱚ ᱚᱠᱟ ᱠᱷᱚᱱᱮᱢ ᱦᱮᱡ ᱟᱠᱟᱱᱟ, ᱚᱱᱠᱟᱢ ᱢᱮᱱ ᱫᱟᱲᱮᱭᱟᱭᱟ᱾ ᱛᱚ ᱟᱞᱮ ᱫᱚ ᱚᱱᱠᱟ ᱫᱚ ᱵᱟᱝ ᱢᱮᱱᱚᱜᱚᱜ ᱠᱟᱱ ᱜᱮᱭᱟ᱾ ᱛᱚ ᱟᱞᱮ ᱵᱟᱱᱟᱨ ᱞᱮ ᱢᱮᱥᱟᱭᱮᱫ ᱜᱮᱭᱟ, ᱜᱚᱢᱠᱮ ᱟᱹᱵᱤᱱ ᱫᱚ ᱚᱠᱟ ᱠᱷᱚᱱ ᱵᱤᱱ ᱦᱮᱡ ᱟᱠᱟᱱᱟ᱾ ᱛᱚ ᱟᱨ ᱢᱤᱫᱴᱤᱡ ᱠᱟᱛᱷᱟ ᱟᱠᱚ ᱠᱚ ᱢᱮᱱᱮᱫᱼᱟ ᱡᱮ ᱵᱟᱝᱟ ᱟᱞᱮ ᱫᱚ ᱟᱢ ᱟᱨ ᱟᱹᱵᱤᱱ, ᱟᱢ ᱟᱨ ᱟᱹᱵᱤᱱ ᱡᱟᱦᱟᱸ ᱞᱮ ᱵᱮᱵᱚᱦᱟᱨᱮᱫᱼᱟ, ᱱᱚᱣᱟ ᱫᱚ ᱟᱞᱮ ᱢᱟᱱᱮ ᱥᱟᱹᱜᱟᱹᱭ ᱞᱮ ᱵᱟᱲᱟᱭ ᱫᱟᱲᱮᱭᱟᱜ ᱠᱟᱱᱟ ᱡᱮ ᱵᱟᱝᱟ ᱡᱟᱦᱟᱸᱭ ᱟᱢ ᱟᱨ ᱟᱹᱵᱤᱱ ᱠᱚ ᱨᱚᱯᱚᱲ ᱠᱟᱱᱟ, ᱩᱱᱠᱩ ᱫᱚᱞᱮ ᱵᱟᱲᱟᱭ ᱫᱟᱲᱮᱭᱟᱜ ᱠᱟᱱᱟ ᱡᱮ ᱱᱩᱠᱩ ᱫᱚ ᱦᱟᱧᱦᱟᱨ ᱦᱚᱧᱦᱟᱨ ᱠᱚ ᱠᱟᱱᱟ ᱠᱚ, ᱵᱟᱝᱠᱷᱟᱱ ᱡᱟᱶᱟᱭ ᱜᱚᱢᱠᱮ ᱠᱚ ᱠᱟᱱᱟ ᱠᱚ᱾ ᱛᱚ ᱟᱯᱮ ᱠᱚ ᱢᱮᱱᱮᱫᱼᱟ ᱟᱞᱮ ᱫᱚ ᱱᱚᱣᱟ ᱫᱚ ᱥᱟᱹᱜᱟᱹᱭ ᱞᱮ ᱵᱟᱲᱟᱭ ᱫᱟᱲᱮᱭᱟᱜ ᱠᱟᱱᱟ᱾ ᱛᱚ ᱥᱟᱹᱜᱟᱹᱭ ᱫᱚ ᱟᱯᱮ ᱪᱮᱫ ᱞᱮᱠᱟ ᱨᱮᱯᱮ ᱵᱟᱲᱟᱭ ᱫᱟᱲᱮᱭᱟᱜ ᱠᱟᱱᱟ? ᱟᱯᱮ ᱢᱟᱯᱮ ᱢᱮᱱᱮᱫᱼᱟ ᱢᱟᱱᱮ ᱠᱤᱪᱷᱩ ᱟᱱᱫᱟᱡᱽ ᱛᱮᱯᱮ ᱞᱟᱹᱭ ᱫᱟᱲᱮᱭᱟᱜ ᱠᱟᱱᱟ ᱡᱮ ᱵᱟᱝᱟ ᱱᱩᱠᱩ ᱫᱚ ᱦᱚᱭᱛᱳ ᱦᱟᱧᱦᱟᱨ ᱦᱚᱧᱦᱟᱨ ᱠᱟᱱᱟ ᱠᱚ, ᱵᱟᱝᱠᱷᱟᱱ ᱡᱟᱶᱟᱭ ᱜᱚᱢᱠᱮ ᱠᱟᱱᱟ ᱠᱚ᱾ ᱮᱱᱠᱷᱟᱱ ᱥᱟᱹᱜᱟᱹᱭ ᱫᱚ ᱵᱟᱭ ᱵᱟᱰᱟᱭᱚᱜ ᱠᱟᱱᱟ᱾ ᱥᱟᱹᱜᱟᱹᱭ ᱫᱚ ᱚᱠᱟ ᱞᱮᱠᱟᱨᱮ ᱵᱟᱰᱟᱭᱚᱜᱼᱟ? ᱡᱟᱦᱟᱸ ᱛᱤᱱᱨᱮ ᱟᱢ ᱢᱤᱫ ᱦᱚᱲᱮᱢ ᱥᱟᱹᱜᱟᱹᱭ ᱟᱭᱟ, ᱛᱚ ᱩᱱ ᱨᱮᱜᱮ ᱥᱟᱹᱜᱟᱹᱭ ᱫᱚᱢ ᱵᱟᱰᱟᱭ ᱧᱟᱢ ᱫᱟᱲᱮᱭᱟᱜᱼᱟ᱾ ᱟᱨ ᱵᱟᱝᱠᱷᱟᱱ ᱚᱱᱠᱟ ᱨᱚᱯᱚᱲ ᱛᱮᱫᱚ ᱥᱟᱹᱜᱟᱹᱭ ᱫᱚ ᱵᱟᱝ ᱧᱟᱢᱚᱜ ᱜᱮᱭᱟ᱾ ᱡᱟᱦᱟᱸ ᱞᱮᱠᱟ ᱠᱤ ᱟᱯᱮ ᱡᱩᱫᱤ ᱢᱟᱱᱮ ᱦᱟᱧᱦᱟᱨ ᱦᱚᱧᱦᱟᱨ ᱯᱮ ᱜᱟᱯᱟᱞ ᱢᱟᱨᱟᱜ ᱠᱟᱱᱟ ᱢᱤᱫ ᱴᱷᱮᱱ, ᱩᱱᱤ ᱫᱚ ᱟᱨ ᱢᱤᱫ ᱦᱚᱲᱮ ᱢᱮᱱᱟ, "ᱵᱟᱝᱟ, ᱱᱩᱭ ᱫᱚ ᱦᱟᱧᱦᱟᱨ ᱦᱚᱧᱦᱟᱨ ᱠᱟᱱᱟ ᱛᱟᱭ ᱠᱤᱱ ᱯᱟᱞᱮ", ᱢᱟᱱᱮ ᱯᱟᱞᱮ ᱜᱮ ᱢᱮᱱ ᱫᱟᱲᱮᱭᱟᱜᱼᱟᱭ, ᱠᱤᱱᱛᱩ ᱴᱷᱟᱹᱣᱠᱟᱹ ᱫᱚ ᱵᱟᱝ ᱢᱮᱱᱚᱜᱚᱜᱼᱟ ᱡᱮ ᱵᱟᱝᱟ ᱱᱩᱠᱤᱱ ᱫᱚ ᱦᱟᱧᱦᱟᱨ ᱦᱚᱧᱦᱟᱨ ᱠᱟᱱᱟ ᱠᱤᱱ ᱪᱮ ᱡᱟᱶᱟᱭ ᱜᱚᱢᱠᱮ ᱠᱟᱱᱟ ᱠᱤᱱ᱾ ᱛᱚ ᱱᱚᱜᱼᱚᱭ ᱱᱚᱣᱟ ᱠᱚᱫᱚ ᱢᱤᱢᱤᱫᱴᱟᱝ ᱟᱵᱚ ᱚᱞ ᱪᱤᱠᱤ ᱨᱮᱭᱟᱜ ᱡᱟᱦᱟᱸ ᱵᱤᱨᱳᱫᱷ ᱨᱮᱭᱟᱜ ᱱᱚᱣᱟ ᱫᱚ ᱯᱨᱚᱵᱞᱮᱢ ᱫᱚ ᱵᱟᱝ ᱠᱟᱱᱟ, ᱱᱚᱣᱟ ᱫᱚ ᱢᱟᱨᱟᱝ ᱢᱟᱨᱟᱝ ᱠᱟᱨᱚᱱ ᱠᱚᱫᱚ ᱵᱟᱝ ᱠᱟᱱᱟ᱾ ᱚᱱᱟ ᱫᱚ ᱵᱷᱟᱥᱟ ᱨᱮᱭᱟᱜ ᱫᱚ ᱞᱟᱹᱭ ᱠᱮᱜᱼᱟ, ᱦᱟᱸᱰᱮ ᱱᱟᱰᱮ ᱠᱟᱹᱴᱤᱡ ᱡᱩᱫᱟᱹ ᱡᱩᱫᱟᱹ ᱜᱮ ᱛᱟᱦᱮᱱ ᱠᱟᱱ ᱜᱮᱭᱟ᱾ ᱛᱚ ᱵᱷᱟᱥᱟ ᱤᱫᱤ ᱠᱟᱛᱮ ᱫᱚ ᱚᱱᱟ ᱫᱚ ᱵᱟᱵᱚ ᱢᱮᱱ ᱫᱟᱲᱮᱭᱟᱜᱼᱟ ᱡᱮ ᱵᱟᱝᱟ ᱚᱞ ᱪᱤᱠᱤ ᱫᱚ ᱵᱟᱝ ᱵᱩᱜᱤᱭᱟ ᱢᱮᱱᱛᱮ᱾ ᱛᱚ ᱟᱯᱮ ᱡᱟᱦᱟᱸ ᱢᱟᱲᱟᱝ ᱵᱷᱤᱰᱤᱭᱳ ᱨᱮᱯᱮ ᱧᱮᱞ ᱠᱮᱜᱼᱟ, ᱚᱱᱟ ᱦᱚᱸ ᱢᱤᱫᱴᱤᱡ ᱢᱟᱱᱮ ᱪᱮᱫ ᱞᱮᱠᱟ ᱵᱩᱡᱷᱟᱹᱜ ᱠᱟᱱᱟ ᱚᱱᱟ ᱠᱟᱛᱷᱟᱴᱟᱜ᱾ ᱛᱚ ᱱᱚᱣᱟ ᱠᱚᱫᱚ ᱟᱹᱰᱤ ᱢᱟᱨᱟᱝ ᱢᱟᱨᱟᱝ ᱤᱥᱩ ᱫᱚ ᱵᱟᱝ ᱠᱟᱱᱟ᱾ ᱛᱚ ᱟᱵᱚᱣᱟᱜ ᱤᱥᱩ ᱫᱚ ᱱᱤᱛᱚᱜ ᱫᱚ ᱢᱤᱫᱴᱤᱡ ᱢᱟᱱᱮ ᱡᱩᱢᱤᱫᱚᱜᱼᱟ ᱵᱚ, ᱡᱟᱦᱟᱸ ᱞᱮᱠᱟᱛᱮ ᱨᱮᱦᱚᱸ ᱟᱵᱚ ᱵᱚ ᱡᱩᱢᱤᱫᱚᱜ ᱢᱟ᱾ ᱟᱨ ᱚᱞ ᱪᱤᱠᱤ ᱢᱟ ᱱᱤᱛᱚᱜ ᱢᱟ ᱟᱡᱟᱜ ᱥᱛᱷᱟᱱᱚ ᱨᱮ ᱢᱮᱱᱟᱭ ᱜᱮᱭᱟ᱾ ᱛᱚ ᱚᱞ ᱪᱤᱠᱤ ᱫᱚ ᱵᱤᱨᱳᱫᱷ ᱠᱟᱛᱮ ᱡᱟᱦᱟᱸᱭ ᱠᱚ ᱵᱤᱨᱳᱫᱷᱮᱜᱼᱟ, ᱞᱟᱵᱷ ᱫᱚ ᱵᱟᱹᱪᱩᱜ ᱜᱮᱭᱟ, ᱵᱟᱠᱚ ᱧᱟᱢ ᱜᱮᱭᱟ᱾ ᱛᱚ ᱛᱚᱛᱷᱟᱯᱤ ᱟᱵᱚ ᱱᱤᱛᱚᱜ ᱫᱚ ᱢᱤᱫᱴᱤᱡ ᱵᱮᱲᱚ ᱦᱮᱡ ᱟᱠᱟᱱᱟ ᱡᱮ ᱵᱟᱝ ᱟᱵᱚ ᱡᱩᱢᱤᱫᱚᱜᱼᱟ ᱵᱚᱱ ᱟᱨ ᱟᱵᱚ ᱡᱟᱦᱟᱸ ᱚᱞ ᱪᱤᱠᱤ ᱢᱮᱱᱟᱜᱼᱟ, ᱟᱨ ᱱᱚᱣᱟ ᱟᱵᱚ ᱵᱚᱱ ᱡᱟᱦᱟᱸ ᱞᱮᱠᱟᱛᱮ ᱨᱮᱦᱚᱸ ᱵᱚᱱ ᱵᱟᱧᱪᱟᱣᱟ ᱟᱨ ᱢᱟᱲᱟᱝ ᱥᱮᱫ ᱪᱟᱞᱟᱜ ᱢᱟ, ᱞᱟᱦᱟᱜ ᱢᱟᱵᱚᱱ ᱟᱵᱚ᱾ ᱟᱨ ᱠᱤᱪᱷᱤᱴᱟᱝ ᱡᱟᱦᱟᱸ ᱠᱚ ᱢᱮᱱᱮᱜᱼᱟ, ᱵᱟᱝᱟ ᱚᱞ ᱪᱤᱠᱤ ᱦᱮᱡ ᱞᱮᱱᱠᱷᱟᱱ ᱟᱞᱮᱭᱟᱜ ᱪᱟᱹᱠᱨᱤ ᱠᱚ ᱪᱟᱞᱟᱜᱼᱟ ᱪᱮ ᱵᱟᱝᱟ, ᱚᱱᱠᱟᱭᱮᱫᱼᱟ ᱠᱚ ᱠᱤᱪᱷᱩᱴᱟᱝ ᱥᱟᱱᱛᱟᱲ ᱯᱟᱨᱜᱟᱱᱟ ᱨᱮᱠᱚ ᱢᱮᱱᱮᱫᱼᱟ, ᱵᱟᱝᱟ ᱟᱞᱮ ᱫᱚ ᱱᱤᱛᱚᱜ ᱞᱮᱠᱪᱟᱨ ᱢᱮᱱᱟᱜ ᱞᱮᱭᱟ ᱥᱟᱱᱛᱟᱲᱤ ᱞᱮᱝᱜᱩᱭᱮᱡᱽ ᱨᱮ᱾ ᱛᱚ ᱡᱩᱫᱤ ᱚᱞ ᱪᱤᱠᱤ ᱦᱮᱡ ᱟᱠᱟᱱ ᱠᱷᱟᱱ, ᱚᱞ ᱪᱤᱠᱤ ᱞᱟᱜᱟᱣ ᱟᱠᱟᱱ ᱠᱷᱟᱱ ᱟᱞᱮ ᱫᱚ ᱟᱨ ᱵᱟᱞᱮ ᱪᱟᱹᱠᱨᱤ ᱠᱷᱚᱱ ᱠᱚ ᱚᱪᱚᱜ ᱞᱮᱭᱟ᱾ ᱛᱚ ᱡᱟᱦᱟᱸ ᱛᱤᱱᱟᱹᱜ ᱯᱳᱥᱴ ᱢᱮᱱᱟᱜᱼᱟ ᱠᱤ ᱪᱮᱫ ᱠᱚ ᱢᱮᱱᱟᱜᱼᱟ, ᱚᱱᱠᱟ ᱦᱚᱸᱠᱚ ᱞᱟᱹᱭ ᱦᱚᱪᱚᱭᱮᱫᱼᱟ᱾ ᱟᱯᱮ ᱠᱨᱤᱥᱴᱚ ᱥᱚᱨᱮᱱᱟᱜ ᱪᱮᱱᱮᱞ ᱨᱮᱯᱮ ᱧᱮᱞ ᱫᱟᱲᱮᱭᱟᱜᱼᱟ ᱚᱱᱟ ᱡᱤᱱᱤᱥᱴᱟ᱾ ᱛᱚ ᱱᱚᱰᱮ ᱫᱟᱲᱮᱭᱟᱜ ᱠᱷᱟᱱᱤᱧ ᱟᱰᱟᱹᱧ, ᱵᱟᱠᱷᱟᱱ ᱫᱚ ᱵᱟᱝ ᱨᱮᱦᱚᱸ ᱱᱟᱦᱟᱜ᱾ ᱛᱚ ᱚᱱᱟ ᱠᱟᱛᱷᱟ ᱡᱟᱦᱟᱸᱭ ᱠᱚ ᱢᱮᱱᱮᱫᱼᱟ ᱡᱮ ᱵᱟᱝᱟ, ᱡᱩᱫᱤ ᱚᱞ ᱪᱤᱠᱤ ᱦᱮᱡ ᱮᱱ ᱠᱷᱟᱱ ᱟᱞᱮ ᱱᱚᱣᱟ ᱥᱟᱱᱛᱟᱲ ᱡᱟᱦᱟᱸ ᱞᱮ ᱴᱤᱪᱟᱨ ᱠᱚ ᱢᱮᱱᱟᱜ ᱞᱮᱭᱟ ᱠᱤ ᱥᱟᱱᱛᱟᱲ ᱨᱮ ᱡᱟᱦᱟᱸ ᱞᱮᱠᱪᱟᱨ ᱠᱚ ᱢᱮᱱᱟᱜ ᱞᱮᱭᱟ, ᱟᱞᱮᱭᱟᱜ ᱪᱟᱹᱠᱨᱤ ᱪᱟᱞᱟᱜᱼᱟ᱾ ᱛᱚ ᱢᱟᱱᱮ ᱤᱧᱟᱹᱜ ᱢᱮᱱ ᱫᱚ ᱟᱯᱮ ᱥᱟᱱᱛᱟᱲ ᱞᱮᱝᱜᱩᱭᱮᱡᱽ ᱛᱮ ᱡᱟᱦᱟᱸ ᱯᱮ ᱴᱤᱪᱟᱨ ᱠᱚᱯᱮ ᱧᱟᱢ ᱟᱠᱟᱫ ᱠᱤ ᱞᱮᱠᱪᱟᱨ ᱠᱟᱱᱟ ᱯᱮ, ᱡᱟᱦᱟᱸ ᱜᱮ ᱯᱨᱚᱯᱷᱮᱥᱚᱨ ᱠᱟᱱᱟ ᱯᱮ, ᱛᱚ ᱚᱱᱟ ᱫᱚ ᱟᱯᱮᱭᱟᱜ ᱫᱚ ᱪᱮᱫ ᱦᱚᱸ ᱚᱥᱩᱵᱤᱫᱷᱟ ᱫᱚ ᱵᱟᱝ ᱦᱩᱭᱩᱜᱼᱟ᱾ ᱛᱚ ᱟᱵᱚ ᱡᱟᱦᱟᱸ ᱵᱚ ᱪᱟᱹᱠᱨᱤ ᱠᱟᱱᱟ, ᱚᱱᱟ ᱫᱚ ᱟᱵᱚ ᱮᱰᱩᱠᱮᱥᱚᱱ ᱤᱫᱤ ᱠᱟᱛᱮ ᱫᱚ ᱟᱵᱚ ᱵᱟᱵᱚ ᱪᱟᱹᱠᱨᱤ ᱠᱟᱱ ᱜᱮᱭᱟ᱾ ᱤᱧᱟᱹᱜ ᱢᱮᱱ ᱛᱮᱫᱚ ᱡᱟᱦᱟᱸᱭᱟᱜ ᱱᱚᱞᱮᱡᱽ ᱢᱮᱱᱟᱜᱼᱟ ᱪᱮ, ᱱᱚᱞᱮᱡᱽ ᱡᱟᱦᱟᱸᱭᱟᱜ ᱢᱮᱱᱟᱜᱼᱟ, ᱩᱱᱤ ᱫᱚ ᱡᱟᱦᱟᱸ ᱞᱮᱠᱟᱛᱮ ᱨᱮᱦᱚᱸ ᱟᱡᱟᱜ ᱡᱟᱭᱜᱟ ᱨᱮ ᱛᱟᱦᱮᱱ ᱜᱮᱭᱟᱭ᱾ ᱛᱚ ᱱᱚᱞᱮᱡᱽ ᱟᱨ ᱵᱷᱟᱥᱟ ᱫᱚ ᱵᱷᱮᱜᱟᱨ ᱵᱷᱮᱜᱟᱨ ᱜᱮᱭᱟ ᱠᱤᱱ᱾ ᱛᱚ ᱟᱢ ᱡᱩᱫᱤ ᱛᱟᱢ ᱱᱚᱞᱮᱡᱽ ᱛᱟᱦᱮᱱᱟ, ᱡᱟᱦᱟᱱ ᱵᱷᱟᱥᱟ ᱛᱮᱜᱮ ᱚᱱᱟ ᱫᱚᱢ ᱮᱠᱥᱯᱨᱮᱥᱚᱱ ᱫᱟᱲᱮᱭᱟᱜ ᱜᱮᱭᱟ᱾ ᱟᱢᱟᱜ ᱡᱩᱫᱤ ᱛᱟᱢ ᱤᱱᱟᱹᱜ ᱱᱚᱞᱮᱡᱽ ᱢᱮᱱᱟᱜᱼᱟ, ᱛᱟᱦᱚᱞᱮ ᱟᱢ ᱤᱝᱞᱤᱥ ᱛᱮ ᱨᱮᱦᱚᱸ ᱚᱱᱟ ᱡᱤᱱᱤᱥᱮᱢ ᱞᱟᱹᱭ ᱫᱟᱲᱮᱭᱟᱜ ᱜᱮᱭᱟ, ᱦᱤᱱᱫᱤ ᱛᱮ ᱨᱮᱦᱚᱸᱢ ᱞᱟᱹᱭ ᱫᱟᱲᱮᱭᱟᱜ ᱜᱮᱭᱟ, ᱟᱨ ᱟᱵᱚ ᱥᱟᱱᱛᱟᱲᱤ ᱛᱮᱦᱚᱸ ᱪᱮ ᱟᱨ ᱮᱴᱟᱜ ᱵᱷᱟᱥᱟ ᱛᱮ ᱨᱮᱦᱚᱸᱢ ᱞᱟᱹᱭ ᱫᱟᱲᱮᱭᱟᱜ ᱜᱮᱭᱟ, ᱡᱩᱫᱤ ᱛᱟᱢ ᱟᱢᱟᱜ ᱱᱚᱞᱮᱡᱽ ᱢᱮᱱᱟᱜᱼᱟ᱾ ᱛᱚ ᱚᱱᱟ ᱠᱚᱫᱚ ᱟᱞᱚ ᱪᱤᱱᱛᱟᱹᱭ ᱢᱟ᱾ ᱚᱱᱟ ᱡᱤᱱᱤᱥ ᱫᱚ ᱢᱟᱱᱮ ᱚᱱᱟ ᱵᱚᱠᱟᱢᱤ ᱪᱤᱱᱛᱟᱹ ᱡᱤᱱᱤᱥ ᱠᱟᱱᱟ᱾ ᱚᱱᱟ ᱠᱚᱫᱚ ᱡᱟᱦᱟᱸ ᱵᱚ ᱪᱤᱱᱛᱟᱹᱭᱮᱫᱼᱟ ᱡᱮ ᱵᱟᱝᱟ ᱚᱞ ᱪᱤᱠᱤ ᱞᱟᱹᱜᱩ ᱞᱮᱱᱠᱷᱟᱱ ᱟᱞᱮ ᱫᱚ ᱪᱟᱹᱠᱨᱤ ᱵᱟᱞᱮ ᱧᱟᱢᱟ ᱠᱤ ᱪᱮᱫ ᱵᱟᱞᱮ ᱧᱟᱢᱟ, ᱚᱱᱟ ᱠᱚᱫᱚ ᱵᱟᱝ ᱠᱟᱱᱟ᱾ ᱟᱯᱮ ᱡᱩᱫᱤ ᱚᱞ ᱪᱤᱠᱤ ᱯᱮ, ᱢᱟᱱᱮ ᱱᱚᱣᱟ ᱪᱮᱫᱚᱜ ᱫᱚᱧ ᱞᱟᱹᱭ ᱟᱠᱟᱫ ᱤᱧ ᱢᱟᱲᱟᱝ ᱠᱷᱚᱱ ᱜᱮ, 7 ᱫᱤᱱ ᱜᱟᱱ ᱜᱮ ᱞᱟᱜᱟᱜᱼᱟ᱾ ᱛᱚ ᱟᱵᱚ ᱱᱚᱣᱟ ᱡᱟᱥᱴ ᱠᱷᱟᱹᱞᱤ ᱯᱮ 7 ᱫᱤᱱ ᱡᱩᱫᱤ ᱟᱯᱮ ᱯᱮ ᱴᱟᱭᱤᱢ ᱯᱮ ᱮᱢ ᱠᱮᱭᱟ, ᱟᱨᱟᱢ ᱥᱮ ᱯᱮ ᱪᱮᱫ ᱫᱟᱲᱮᱭᱟᱜᱼᱟ᱾ ᱟᱯᱮ ᱢᱟ ᱥᱟᱱᱛᱟᱲᱤ ᱞᱮᱝᱜᱩᱭᱮᱡᱽ ᱛᱮ ᱢᱟᱲᱟᱝ ᱠᱷᱚᱱ ᱨᱮᱜᱮ ᱟᱯᱮ ᱯᱨᱚᱯᱷᱮᱥᱚᱨ ᱢᱮᱱᱟᱜ ᱯᱮᱭᱟ, ᱛᱚ ᱵᱚᱨᱚᱜ ᱨᱮᱭᱟᱜ ᱪᱮᱫ ᱚᱥᱩᱵᱤᱫᱷᱟ ᱢᱮᱱᱟᱜᱼᱟ ᱚᱱᱟ ᱪᱮᱛᱟᱱ ᱨᱮᱫᱚ? ᱛᱚ ᱱᱚᱣᱟ ᱠᱚᱫᱚ ᱩᱱᱟᱹᱜ ᱢᱟᱨᱟᱝ ᱢᱟᱨᱟᱝ ᱯᱨᱚᱵᱞᱮᱢ ᱫᱚ ᱵᱟᱝ ᱠᱟᱱᱟ᱾ ᱛᱚ ᱱᱚᱣᱟ ᱠᱚᱫᱚ ᱪᱤᱱᱛᱟᱹᱭ ᱢᱟ, ᱟᱵᱚ ᱢᱤᱫᱴᱮᱱ ᱞᱟᱹᱭ ᱠᱮᱜᱼᱟ ᱟᱵᱚ ᱱᱤᱛᱚᱜ ᱫᱚ ᱡᱟᱦᱟᱸ ᱞᱮᱠᱟᱛᱮ ᱨᱮᱦᱚᱸ ᱟᱵᱚ ᱡᱩᱢᱤᱫᱚᱜ ᱢᱟᱵᱚ, ᱟᱨ ᱟᱵᱚ ᱥᱟᱱᱛᱟᱲ ᱡᱟᱦᱟᱸ ᱥᱚᱢᱟᱡᱽ ᱢᱮᱱᱟᱜᱼᱟ, ᱥᱟᱱᱛᱟᱲᱟᱜ ᱨᱟᱭᱨᱤᱛ ᱢᱮᱱᱟᱜᱼᱟ, ᱚᱱᱟ ᱵᱚᱱ ᱵᱟᱧᱪᱟᱣ ᱫᱚᱦᱚᱭ ᱢᱟ᱾ ᱟᱨ ᱛᱚᱵᱮ ᱟᱨ ᱢᱤᱫᱴᱤᱡ ᱠᱟᱛᱷᱟ, ᱵᱟᱝᱟ ᱟᱵᱚ ᱢᱟ ᱦᱳᱣᱟᱭᱤᱴ ᱵᱳᱨᱰ ᱦᱟᱛᱟᱣ ᱞᱮᱱ ᱜᱮ ᱛᱟᱦᱮᱸᱫ, ᱛᱚ ᱚᱱᱟᱨᱮ ᱠᱤᱪᱷᱩᱴᱟᱝ ᱯᱨᱚᱵᱞᱮᱢ ᱢᱮᱱᱟᱜᱼᱟ, ᱡᱟᱦᱟᱸ ᱠᱤ ᱚᱞ ᱪᱤᱠᱤ ᱯᱟᱲᱦᱟᱣ ᱨᱮ, ᱛᱚ ᱚᱱᱟ ᱫᱚ ᱤᱧ ᱯᱟᱵᱽᱞᱤᱠᱞᱤ ᱵᱟᱹᱧ ᱞᱟᱹᱭ ᱫᱟᱲᱮᱭᱟᱜ ᱠᱟᱱ ᱜᱮᱭᱟ᱾ ᱛᱚ ᱚᱱᱟ ᱫᱚ ᱤᱧ ᱦᱟᱸᱜ 12 ᱛᱟᱹᱨᱤᱠᱷ ᱯᱚᱨᱮ ᱦᱟᱸᱜ ᱤᱧ ᱞᱟᱹᱭᱟ ᱜᱮᱭᱟ᱾ ᱛᱚᱵᱮ ᱱᱚᱣᱟ ᱦᱚᱭᱛᱳ ᱛᱮᱦᱮᱧᱟᱜ ᱞᱟᱥᱴ ᱵᱷᱤᱰᱤᱭᱳ ᱱᱟᱦᱟᱜ ᱛᱟᱦᱮᱱ ᱠᱟᱱᱟ, ᱟᱨ ᱵᱟᱹᱧ ᱟᱯᱞᱳᱰᱟ, ᱡᱟᱭ ᱠᱤ 12 ᱛᱟᱹᱨᱤᱠᱷ ᱤᱧ ᱟᱯᱞᱳᱰᱟ᱾ ᱛᱚ ᱚᱱᱟ ᱵᱟᱠᱷᱨᱟ ᱤᱠᱟᱹᱧ ᱠᱷᱚᱡᱚᱜ ᱠᱟᱱᱟ ᱡᱮ ᱵᱟᱝᱟ ᱤᱧ ᱚᱞ ᱪᱤᱠᱤ ᱵᱟᱹᱧ ᱞᱟᱹᱭ ᱫᱟᱲᱮᱭᱟᱜ ᱜᱮᱭᱟ᱾ ᱛᱚ ᱚᱱᱟ ᱨᱮᱭᱟᱜ ᱢᱤᱫᱴᱤᱡ ᱟᱹᱰᱤ ᱢᱟᱨᱟᱝ ᱯᱨᱚᱵᱞᱮᱢ ᱢᱮᱱᱟᱜᱼᱟ, ᱦᱩᱰᱤᱧ ᱦᱩᱰᱤᱧ ᱯᱨᱚᱵᱞᱮᱢ ᱫᱚ ᱵᱟᱝ ᱠᱟᱱᱟ᱾ ᱚᱱᱟ ᱤᱫᱤ ᱠᱟᱛᱮ ᱤᱧ ᱵᱟᱹᱧ ᱤᱭᱟᱹ ᱟᱠᱟᱫ ᱜᱮᱭᱟ, ᱚᱱᱟ ᱫᱚ ᱯᱟᱵᱽᱞᱤᱠ ᱨᱮ ᱞᱟᱹᱭ ᱫᱚ ᱵᱟᱝ ᱜᱟᱱᱚᱜ ᱜᱮᱭᱟ᱾ ᱛᱚ ᱤᱧ ᱦᱟᱸᱜ ᱤᱧ ᱞᱟᱹᱭ ᱜᱮᱭᱟ ᱚᱱᱟ ᱫᱚ 12 ᱛᱟᱹᱨᱤᱠᱷ ᱡᱟᱦᱟᱸ ᱛᱤᱥᱚᱜ ᱤᱧ ᱟᱯᱞᱳᱰᱟ ᱱᱟᱦᱟᱜ ᱵᱷᱤᱰᱤᱭᱳ, ᱛᱚ ᱮᱱ ᱦᱤᱞᱳᱜ ᱠᱤᱪᱷᱩᱴᱟᱝ ᱤᱧ ᱞᱟᱹᱭ ᱟᱯᱮᱭᱟ ᱱᱟᱦᱟᱜ ᱪᱮᱫ ᱵᱟᱠᱷᱨᱟ ᱚᱱᱟ ᱥᱛᱷᱚᱜᱤᱛᱚ ᱞᱮᱱᱟ, ᱟᱨ ᱤᱱᱟᱹ ᱯᱚᱨᱮ ᱱᱟᱦᱟᱜ ᱤᱧ ᱤᱱᱠᱩᱣᱟᱭᱨᱤ ᱠᱟᱛᱮ ᱱᱟᱦᱟᱜ ᱟᱯᱮᱧ ᱞᱟᱹᱭ ᱟᱯᱮ ᱜᱮᱭᱟ᱾ ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱝᱠᱟ ᱫᱷᱟᱨᱟ ᱜᱮ, ᱟᱨ ᱵᱤᱫᱟᱹᱧ ᱤᱫᱤᱭᱮᱫᱼᱟ᱾ ᱡᱚᱦᱟᱨ᱾